ᱦᱟᱸᱥ ᱦᱟᱸᱥᱤ ᱪᱮᱬᱮ ᱫᱚ ᱢᱟᱨᱟᱝ ᱴᱷᱟᱹᱠᱩᱨ ᱡᱤᱣᱟᱜ ᱠᱟᱛᱷᱟ ᱞᱮᱠᱟ ᱩᱱᱠᱤᱱ ᱫᱚ ᱦᱤᱦᱤᱲᱤ ᱯᱤᱯᱤᱲᱤ ᱛᱮᱠᱤᱱ ᱤᱫᱤ ᱦᱚᱴᱚ ᱠᱟᱜ ᱠᱤᱱᱟ ᱩᱱᱠᱤᱱ ᱢᱟᱱᱣᱟ᱾ ᱟᱨ ᱩᱱᱠᱤᱱ ᱢᱟᱱᱣᱟ ᱫᱚ ᱚᱸᱰᱮ ᱠᱤᱱ ᱛᱟᱦᱮᱸᱭᱮᱱᱟ᱾ ᱚᱸᱰᱮ ᱜᱮ ᱥᱩᱱᱛᱩ ᱵᱩᱠᱩᱡ ᱜᱷᱟᱥ ᱨᱮᱭᱟᱜ ᱡᱟᱝ ᱟᱨ ᱥᱟᱢᱟ ᱜᱷᱟᱥ ᱜᱮᱞᱮ ᱡᱚᱢ ᱡᱚᱢ ᱛᱮᱠᱤᱱ ᱦᱟᱨᱟᱭᱮᱱᱟ᱾ ᱱᱩᱠᱤᱱ ᱢᱟᱱᱣᱟ ᱫᱚ ᱠᱤᱪᱨᱤᱡ ᱵᱟᱹᱱᱩᱜ ᱛᱟᱹᱠᱤᱱᱟ, ᱮᱱ ᱨᱮᱦᱚᱸ ᱵᱟᱹᱠᱤᱱ ᱞᱟᱡᱟᱜ ᱠᱟᱱᱟ ᱟᱨ ᱟᱹᱰᱤ ᱥᱩᱞᱩᱠ ᱢᱮᱱᱟᱜ ᱠᱤᱱᱟ᱾ ᱢᱤᱫ ᱫᱤᱱ ᱢᱟᱨᱟᱝ ᱵᱩᱨᱩ ᱫᱚ ᱞᱤᱴᱟᱹ ᱦᱟᱲᱟᱢᱟᱜ ᱨᱩᱯ ᱦᱟᱛᱟᱣ ᱠᱟᱛᱮ ᱩᱱᱠᱤᱱ ᱢᱟᱱᱣᱟ ᱦᱤᱨᱤ ᱠᱤᱱ ᱞᱟᱹᱜᱤᱫ ᱮ ᱦᱮᱡ ᱮᱱᱟ ᱟᱨ ᱮ ᱠᱩᱞᱤ ᱠᱮᱫ ᱠᱤᱱᱟ, "ᱚᱠᱟᱭᱮᱱᱟ ᱵᱮᱱ ᱱᱟᱹᱛᱤᱱ? ᱟᱨ ᱪᱮᱫ ᱞᱮᱠᱟ ᱦᱮᱱᱟᱜ ᱵᱮᱱᱟ? ᱤᱧ ᱫᱚ ᱟᱵᱮᱱ ᱨᱮᱱ ᱜᱚᱲᱚᱢ ᱵᱟᱵᱟ ᱦᱤᱨᱤ ᱵᱮᱱ ᱞᱟᱹᱜᱤᱫ ᱤᱧ ᱦᱮᱡ ᱟᱠᱟᱱᱟ᱾ ᱧᱮᱞᱮᱫ ᱟᱹᱧ ᱵᱩᱜᱤ ᱜᱮᱭᱟ ᱵᱮᱱ, ᱢᱮᱱᱠᱷᱟᱱ ᱢᱤᱫ ᱜᱚᱴᱮᱱ ᱢᱟᱨᱟᱝ ᱦᱟᱹᱸᱥ ᱵᱟᱵᱮᱱ ᱟᱹᱭᱠᱟᱹᱣ ᱟᱠᱟᱫᱟ᱾ ᱢᱟ ᱦᱟᱺᱰᱤ ᱫᱚᱦᱚᱭ ᱵᱮᱱ, ᱟᱹᱰᱤ ᱥᱤᱵᱤᱞᱟ᱾" ᱟᱫᱚ ᱨᱟᱹᱱᱩ ᱪᱟᱯᱟᱫ ᱮ ᱪᱮᱫ ᱟᱫ ᱠᱤᱱᱟ᱾ ᱯᱮᱱᱮ ᱦᱚᱲ ᱵᱤᱨ ᱛᱮᱠᱚ ᱪᱟᱞᱟᱣ ᱮᱱᱟ᱾ ᱞᱤᱴᱟᱹ ᱫᱚ ᱨᱮᱦᱮᱫ ᱮ ᱩᱫᱩᱜ ᱟᱫ ᱠᱤᱱᱟ᱾ ᱞᱟ ᱟᱹᱜᱩ ᱠᱮᱫᱟ ᱠᱤᱱ᱾ ᱟᱹᱜᱩ ᱠᱟᱛᱮ ᱞᱤᱴᱟᱹ ᱫᱚ ᱯᱤᱞᱪᱩ ᱵᱩᱰᱷᱤᱭᱮ ᱢᱮᱛᱟ ᱫᱮᱭᱟ, "ᱟᱢ ᱫᱚ ᱪᱟᱣᱞᱮ ᱞᱚᱦᱚᱫ ᱛᱟᱵᱚᱱ ᱢᱮ᱾" ᱞᱚᱦᱚᱫ ᱠᱮᱫᱟᱭ᱾ ᱞᱚᱦᱚᱫ ᱠᱟᱛᱮ ᱦᱚᱞᱚᱝ ᱮ ᱦᱩᱲᱩᱝ ᱠᱮᱫᱟ᱾ ᱨᱟᱱ ᱠᱚ ᱥᱚᱵᱚᱜ ᱠᱮᱫᱟ᱾ ᱵᱚᱰᱚᱡ ᱠᱮᱫᱟ ᱠᱚ᱾ ᱟᱨ ᱨᱟᱱ ᱫᱟᱜ ᱛᱮ ᱦᱚᱞᱚᱝ ᱠᱚ ᱥᱤᱯᱤ ᱠᱮᱫᱟ᱾ ᱥᱤᱯᱤ ᱢᱤᱫ ᱠᱟᱛᱮ ᱠᱚ ᱜᱩᱞᱤ ᱠᱮᱫᱟ᱾ ᱜᱩᱞᱤ ᱠᱟᱛᱮ ᱠᱷᱟᱹᱪᱞᱟᱹᱜ ᱨᱮ ᱵᱩᱥᱩᱵ ᱟᱛᱮ ᱠᱚ ᱫᱚᱦᱚ ᱠᱮᱫᱟ᱾ ᱵᱟᱭ ᱠᱮᱫᱟ ᱠᱚ᱾ ᱟᱸᱜᱟᱭᱮᱱ ᱠᱷᱟᱱ ᱚᱠᱟ ᱵᱮᱨ ᱠᱚ ᱜᱩᱞᱤ ᱟᱠᱟᱫ, ᱚᱱᱟ ᱵᱮᱨ ᱠᱚ ᱚᱴᱟᱜ ᱠᱮᱫᱟ᱾ ᱤᱱᱟᱹ ᱠᱟᱛᱮ ᱵᱩᱥᱩᱵ ᱠᱚ ᱜᱤᱰᱤ ᱠᱮᱫᱟ ᱟᱨ ᱦᱟᱴᱟᱜ ᱨᱮᱠᱚ ᱛᱟᱥᱮ ᱠᱮᱫᱟ᱾ ᱛᱟᱥᱮ ᱠᱟᱛᱮ ᱨᱚᱦᱚᱲ ᱮᱱᱟ᱾ ᱵᱟᱭ ᱠᱮᱫᱟ ᱠᱚ᱾ ᱤᱱᱟᱹ ᱠᱟᱛᱮ ᱚᱱᱟ ᱥᱩᱱᱛᱩ ᱵᱩᱛᱩᱡ ᱟᱨ ᱥᱟᱢᱟ ᱜᱮᱞᱮ ᱡᱟᱣᱨᱟ ᱠᱟᱛᱮ ᱠᱚ ᱦᱩᱲᱩᱝ ᱠᱮᱫᱟ᱾ ᱪᱟᱣᱞᱮ ᱠᱮᱫᱟ ᱠᱚ ᱟᱨ ᱠᱚ ᱫᱟᱠᱟ ᱠᱮᱫᱟ᱾ ᱫᱟᱠᱟ ᱠᱟᱛᱮ ᱠᱚ ᱨᱟᱲᱮᱡ ᱦᱚᱪᱚ ᱠᱮᱫᱟ᱾ ᱨᱟᱲᱮᱡ ᱠᱟᱛᱮ ᱨᱟᱹᱱᱩ ᱠᱚ ᱥᱤᱯᱤᱭᱮᱫᱟ᱾ ᱟᱫᱚ ᱡᱟᱨᱣᱟ ᱠᱟᱛᱮ ᱥᱟᱠᱟᱢ ᱨᱮᱠᱚ ᱯᱚᱴᱚᱢ ᱠᱮᱫᱟ ᱟᱨ ᱠᱚ ᱫᱚᱦᱚ ᱠᱟᱫᱟ᱾ 5 ᱢᱟᱦᱟ ᱠᱷᱟᱱ ᱤᱥᱤᱱ ᱮᱱᱟ᱾ ᱟᱹᱭᱩᱵ ᱵᱮᱞᱟ ᱫᱟᱜ ᱠᱚ ᱫᱩᱞ ᱟᱫᱟ᱾ ᱠᱷᱟᱱ ᱜᱮ ᱞᱤᱴᱟᱹᱭ ᱢᱮᱛᱟᱫ ᱠᱤᱱᱟ, "ᱢᱟ ᱯᱮᱭᱟ ᱯᱷᱩᱲᱩᱜ ᱵᱮᱱ, ᱵᱟᱨᱭᱟ ᱫᱚ ᱟᱵᱮᱱ ᱞᱟᱹᱜᱤᱫ ᱟᱨ ᱢᱤᱫ ᱫᱚ ᱢᱟᱨᱟᱝ ᱵᱩᱨᱩ ᱞᱟᱹᱜᱤᱫ᱾" ᱟᱫᱚ ᱠᱤᱱ ᱚᱱᱠᱟ ᱠᱮᱫ ᱠᱷᱟᱱ ᱯᱮᱱᱮ ᱯᱷᱩᱲᱩᱜ ᱨᱮ ᱦᱟᱺᱰᱤᱭᱮ ᱫᱩᱞ ᱚᱪᱚ ᱠᱮᱫ ᱠᱤᱱᱟ᱾ ᱢᱮᱛᱟᱫ ᱠᱤᱱᱟᱹᱭ, "ᱢᱤᱫ ᱯᱷᱩᱲᱩᱜ ᱨᱮᱭᱟᱜ ᱫᱚ ᱢᱟᱨᱟᱝ ᱵᱩᱨᱩ ᱪᱚᱰᱚᱨ ᱢᱟᱲᱟᱝ ᱟᱭ ᱵᱮᱱ, ᱟᱨ ᱤᱱᱟᱹ ᱠᱟᱛᱮ ᱫᱚ ᱟᱵᱮᱱ ᱧᱩᱭ ᱵᱮᱱ᱾ ᱤᱧ ᱫᱚ ᱜᱟᱯᱟ ᱟᱨᱦᱚᱸᱧ ᱦᱤᱨᱤ ᱵᱮᱱᱟ᱾" ᱟᱫᱚ ᱢᱮᱛᱟᱫ ᱠᱤᱱ ᱞᱮᱠᱟᱜᱮ ᱯᱮᱭᱟ ᱠᱤᱱ ᱯᱷᱩᱲᱩᱜ ᱠᱮᱫᱟ ᱟᱨ ᱢᱟᱨᱟᱝ ᱵᱩᱨᱩ ᱠᱤᱱ ᱪᱚᱰᱚᱨ ᱢᱟᱲᱟᱝ ᱟᱫᱮᱭᱟ᱾ ᱤᱱᱟᱹ ᱠᱟᱛᱮ ᱫᱚ ᱟᱹᱠᱤᱱ ᱠᱤᱱ ᱧᱩ ᱠᱮᱫᱟ᱾ ᱧᱩ ᱛᱮᱠᱤᱱ ᱢᱟᱛᱟᱞ ᱤᱫᱤᱭᱮᱱ ᱛᱮ ᱠᱷᱤᱞᱰᱩ ᱠᱤᱱ ᱮᱦᱚᱵ ᱠᱮᱫᱟ ᱟᱨ ᱠᱷᱤᱞᱰᱩ ᱠᱷᱤᱞᱰᱩ ᱛᱮ ᱦᱟᱺᱰᱤ ᱠᱚᱠᱤᱱ ᱧᱩ ᱪᱟᱵᱟ ᱠᱮᱫᱟ᱾ ᱠᱷᱤᱞᱰᱩ ᱠᱷᱤᱞᱰᱩ ᱛᱮᱜᱮ ᱧᱤᱫᱟᱹᱭᱮᱱᱟ ᱟᱨ ᱩᱱᱠᱤᱱ ᱫᱚ ᱢᱤᱫ ᱨᱮᱠᱤᱱ ᱜᱤᱛᱤᱡ ᱮᱱᱟ᱾ ᱠᱷᱟᱱ ᱜᱮ ᱟᱸᱜᱟᱭᱮᱱ ᱠᱷᱟᱱ ᱞᱤᱴᱟᱹᱭ ᱦᱮᱡ ᱜᱚᱫ ᱮᱱᱟ᱾ ᱦᱚᱦᱚᱣᱟᱫ ᱠᱤᱱᱟᱭ, "ᱪᱤᱞᱤ ᱱᱟᱹᱛᱤᱢ, ᱵᱮᱨᱮᱫ ᱟᱠᱟᱱᱟ ᱵᱮᱱ ᱥᱮ ᱵᱟᱝ? ᱢᱟ ᱩᱰᱩᱠ ᱞᱮᱱ ᱵᱮᱱ᱾" ᱩᱱᱠᱤᱱ ᱫᱚ ᱪᱮᱛᱟᱣᱮᱱ ᱠᱷᱟᱱ ᱠᱤᱱ, ᱩᱱᱠᱤᱱᱟᱜ ᱦᱚᱲᱢᱚ ᱨᱮ ᱪᱮᱫ ᱠᱤᱪᱨᱤᱡ ᱦᱚᱸ ᱵᱟᱹᱱᱩᱜ ᱠᱤᱱ ᱩᱨᱩᱢ ᱠᱮᱫᱟ᱾ ᱟᱨ ᱟᱹᱰᱤ ᱟᱸᱴ ᱠᱤᱱ ᱞᱟᱡᱟᱣ ᱮᱱᱟ ᱟᱨ ᱟᱹᱰᱤ ᱞᱟᱡᱟᱣ ᱠᱤᱱ ᱟᱹᱭᱠᱟᱹᱣ ᱠᱮᱫᱟ᱾ ᱚᱱᱟ ᱛᱮᱠᱤᱱ ᱨᱚᱲ ᱨᱩᱣᱟᱹᱲ ᱟᱫᱮᱭᱟ, "ᱮ ᱜᱚᱲᱚᱢᱵᱟ, ᱟᱹᱞᱤᱧᱟᱜ ᱦᱚᱲᱢᱚ ᱨᱮ ᱛᱮᱦᱮᱧ ᱫᱚ ᱠᱤᱪᱨᱤᱡ ᱵᱟᱹᱱᱩᱜᱼᱟ᱾ ᱦᱚᱞᱟ ᱧᱤᱫᱟᱹ ᱦᱟᱺᱰᱤ ᱧᱩ ᱵᱩᱞ ᱵᱟᱲᱟ ᱠᱟᱛᱮᱱ ᱪᱮᱫ ᱠᱚᱪᱚ ᱞᱤᱧ ᱵᱟᱹᱲᱤᱡ ᱟᱠᱟᱫᱟ᱾" ᱟᱫᱚ ᱢᱩᱞᱩᱡ ᱢᱩᱞᱩᱡ ᱞᱟᱸᱫᱟ ᱟᱛᱮ ᱞᱤᱴᱟᱹᱭ ᱢᱮᱛᱟᱫ ᱠᱤᱱᱟ, "ᱵᱟᱝ ᱪᱤᱠᱟᱹᱜᱼᱟ᱾" ᱞᱤᱴᱟᱹᱭ ᱪᱟᱞᱟᱣᱮᱱ ᱠᱷᱟᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱟᱹᱠᱤᱱᱟᱜ ᱵᱷᱨᱚᱱ ᱫᱟᱯᱟᱞ ᱞᱟᱹᱜᱤᱫ ᱛᱮ ᱵᱟᱲᱮ ᱥᱟᱠᱟᱢ ᱨᱚᱜ ᱡᱟᱞᱟᱫ ᱠᱟᱛᱮ ᱠᱤᱱ ᱰᱮᱸᱜᱟ ᱟᱨ ᱠᱤᱱ ᱵᱟᱸᱫᱮᱭᱮᱱᱟ᱾ ᱦᱤᱦᱤᱲᱤ ᱯᱤᱯᱤᱲᱤ ᱨᱮ᱾ ᱟᱹᱜᱤᱞ ᱵᱟᱵᱟ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱫᱚ ᱮᱭᱟᱭ ᱠᱚᱲᱟ ᱟᱨ ᱮᱭᱟᱭ ᱠᱩᱲᱤ ᱠᱚ ᱦᱩᱭᱮᱱ ᱛᱟᱹᱠᱤᱱᱟ᱾ ᱠᱚᱲᱟ ᱜᱤᱫᱽᱨᱟᱹ ᱠᱚᱣᱟᱜ ᱧᱩᱛᱩᱢ ᱫᱚ ᱱᱚᱝᱠᱟ ᱞᱮᱠᱟ ᱛᱟᱦᱮᱸ ᱠᱟᱱᱟ: ᱥᱩᱱᱫᱟᱹᱨ, ᱥᱟᱱᱫᱷᱮᱢ, ᱪᱟᱨᱮ, ᱢᱟᱱᱮ, ᱥᱚᱢᱟᱭ, ᱢᱩᱝᱞᱟᱹ ᱟᱨ ᱟᱪᱟᱨ ᱫᱤᱞᱦᱩ᱾ ᱟᱨ ᱠᱩᱲᱤ ᱠᱚᱣᱟᱜ ᱧᱩᱛᱩᱢ ᱫᱚ ᱱᱚᱝᱠᱟ ᱞᱮᱠᱟ ᱛᱟᱦᱮᱸ ᱠᱟᱱᱟ: ᱪᱤᱛᱟᱹ, ᱠᱷᱟᱹᱯᱨᱟᱹ, ᱦᱤᱥᱤ, ᱫᱷᱩᱢᱱᱤ, ᱥᱩᱢᱤ, ᱢᱩᱝᱞᱤ ᱟᱨ ᱠᱟᱹᱯᱩ᱾ ᱱᱤᱭᱟᱹ ᱛᱟᱭᱚᱢ ᱨᱮᱭᱟᱜ ᱵᱷᱤᱰᱤᱭᱳ ᱨᱮᱵᱚᱱ ᱜᱟᱯᱟᱞ ᱢᱟᱨᱟᱣᱟ ᱪᱮᱫ ᱞᱮᱠᱟᱛᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱠᱩᱲᱤ ᱠᱚ ᱠᱚᱲᱟ ᱠᱚ ᱠᱚ ᱥᱟᱸᱜᱮ ᱤᱫᱤᱭᱮᱱ ᱟᱨ ᱩᱱᱠᱩ ᱥᱮᱡ ᱛᱮ ᱜᱚᱴᱟ ᱫᱷᱟᱹᱨᱛᱤ ᱨᱮᱱ ᱢᱟᱱᱣᱟ ᱠᱚᱠᱚ ᱵᱟᱹᱲ ᱤᱫᱤᱭᱮᱱ, ᱚᱱᱟ ᱵᱟᱵᱚᱫ ᱛᱮ᱾ ᱚᱱᱟ ᱞᱟᱹᱜᱤᱫ ᱵᱟᱰᱟᱭ ᱞᱟᱹᱜᱤᱫ ᱛᱮ, ᱚᱱᱠᱟᱱᱟᱜ ᱵᱷᱤᱰᱤᱭᱳ ᱠᱚ ᱧᱮᱞ ᱞᱟᱹᱜᱤᱫ ᱛᱮ ᱱᱚᱣᱟ ᱪᱮᱱᱮᱞ ᱡᱟᱹᱨᱩᱲ ᱛᱮ ᱡᱟᱹᱨᱩᱲ ᱯᱮ ᱥᱟᱵᱥᱠᱨᱟᱭᱤᱵ ᱛᱟᱵᱚᱱᱟ ᱟᱨ ᱞᱟᱭᱤᱠ, ᱥᱮᱭᱟᱨ᱾